ᱡᱚᱦᱟᱨ ᱜᱮ ᱡᱚᱛᱚ ᱠᱚ, ᱟᱨ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱟᱹᱰᱤ ᱫᱤᱱ ᱠᱷᱚᱱ ᱵᱟᱹᱧ ᱵᱞᱚᱜ ᱮᱫ ᱛᱟᱦᱮᱸᱫ, ᱦᱮᱸ ᱪᱮ? ᱮᱱᱠᱷᱟᱱ ᱫᱚ ᱟᱹᱰᱤ ᱰᱷᱮᱨ ᱟᱯᱮᱭᱟᱜ ᱢᱮᱥᱮᱡᱽ ᱠᱚ, ᱠᱚᱢᱮᱱᱴ ᱠᱚ ᱦᱮᱡ ᱮᱱᱟ ᱠᱤ ᱫᱤᱫᱤ ᱪᱮᱫ ᱞᱟᱹᱜᱤᱫ ᱵᱟᱢ ᱵᱞᱚᱜ ᱮᱫᱟ, ᱪᱮᱫ ᱞᱟᱹᱜᱤᱫ ᱵᱟᱢ ᱵᱞᱚᱜ ᱮᱫᱟ? ᱛᱚ ᱫᱤᱱ ᱜᱮ ᱫᱟᱠᱟ ᱩᱛᱩ ᱛᱷᱚᱲᱤ ᱫᱮᱠᱷᱟᱣ ᱫᱟᱲᱮᱭᱟᱯᱮᱭᱟᱹᱧ᱾ ᱛᱷᱚᱲᱟ ᱥᱟ ᱦᱩᱭᱩᱜ ᱞᱟᱹᱠᱛᱤ ᱥᱮ, ᱛᱷᱚᱲᱟ ᱥᱟ ᱥᱯᱮᱥᱟᱞ ᱫᱷᱟᱨᱟ᱾ ᱪᱚᱞᱚ, ᱟᱜᱟᱨ ᱫᱟᱠᱟ ᱩᱛᱩ ᱜᱮ ᱧᱮᱞ ᱥᱟᱱᱟᱭᱮᱫ ᱯᱮ ᱠᱷᱟᱱ, ᱴᱷᱤᱠ ᱜᱮᱭᱟ, ᱪᱚᱞᱚ ᱛᱮᱦᱮᱧᱟᱜ ᱵᱞᱚᱜ ᱨᱮ ᱫᱮᱠᱷᱟᱣ ᱯᱮᱭᱟᱹᱧ᱾ ᱟᱨ ᱤᱧᱟᱹᱜ ᱯᱷᱮᱥ ᱪᱮᱫ ᱞᱮᱠᱟ ᱧᱮᱞᱚᱜ ᱠᱟᱱᱟ, ᱡᱮᱭᱥᱮ ᱠᱤ ᱵᱟᱹᱧ ᱡᱟᱹᱯᱤᱫ ᱟᱠᱟᱫ ᱥᱮ ᱦᱚᱞᱟ ᱧᱤᱫᱟᱹ, ᱥᱟᱹᱨᱤ ᱜᱮ ᱦᱚᱞᱟ ᱧᱤᱫᱟᱹ ᱵᱟᱹᱧ ᱡᱟᱹᱯᱤᱫ ᱟᱠᱟᱫ, ᱪᱤᱠᱟᱹᱛᱮ ᱠᱤ ᱦᱚᱞᱟ ᱧᱤᱫᱟᱹ ᱵᱨᱮᱠᱟᱯ ᱦᱩᱭᱱᱟ ᱛᱤᱧ, ᱨᱤᱡᱮᱠᱴ ᱠᱟᱫᱤᱧᱟ ᱠᱚ, ᱵᱟᱛᱟᱣ᱾ ᱱᱚᱣᱟ ᱠᱷᱟᱹᱛᱤᱨ ᱛᱮ ᱵᱟᱹᱧ ᱡᱟᱹᱯᱤᱫ ᱫᱟᱲᱮᱭᱟᱜᱼᱟ ᱨᱟᱛ ᱵᱷᱳᱨ, ᱟᱨ ᱫᱮᱠᱷᱚ ᱢᱮᱫ ᱠᱚ ᱯᱷᱩᱞᱟᱹ ᱯᱷᱩᱞᱟᱹ ᱜᱮ ᱧᱮᱞᱚᱜ ᱠᱟᱱᱟ, ᱩᱭᱦᱟᱹᱨ ᱠᱟᱜ ᱤᱧ ᱛᱟᱦᱮᱱᱟ᱾ ᱟᱨᱮ ᱵᱟᱥ ᱠᱟᱨᱚ ᱵᱷᱟᱭ, ᱚᱱᱠᱟ ᱪᱮᱫ ᱦᱚᱸ ᱵᱟᱝ ᱠᱟᱱᱟ᱾ ᱵᱟᱛᱟᱣ, ᱤᱧ ᱜᱮ ᱚᱠᱚᱭ ᱨᱤᱡᱮᱠᱴ ᱫᱟᱲᱮᱭᱟᱹᱧᱟ? मैं इतनी स्वीट हूँ, इतनी प्यारी हूँ, ᱤᱧ ᱜᱮ ᱡᱟᱦᱟᱸᱭ ᱨᱤᱡᱮᱠᱴ ᱫᱟᱲᱮᱭᱟᱹᱧᱟ ᱠᱭᱟ? कभी नहीं। ᱟᱨᱮ ᱮᱠᱪᱩᱭᱮᱞᱤ ᱦᱚᱞᱟ ᱨᱟᱛ ᱠᱚ ᱠᱟᱨᱮᱱᱴ ᱛᱟᱞᱮ ᱛᱚᱯᱟᱜ ᱮᱱᱟ ᱛᱟᱨ, ᱮᱱᱠᱷᱟᱱ ᱫᱚ ᱚᱠᱚᱭ ᱡᱩᱛᱨᱟᱹᱜᱼᱟ ᱧᱤᱫᱟᱹ ᱫᱚ? ᱮᱱᱠᱷᱟᱱ ᱫᱚ ᱵᱤᱱᱟᱹ ᱯᱟᱝᱠᱷᱟ ᱛᱮᱜᱮ ᱡᱟᱹᱯᱤᱫ ᱦᱩᱭᱱᱟ᱾ ᱛᱚ ᱡᱟᱹᱯᱤᱫ ᱦᱤᱡᱩᱜᱼᱟ ᱪᱮᱫ ᱵᱤᱱᱟᱹ ᱯᱟᱝᱠᱷᱟ ᱛᱮ? ᱩᱫᱽᱜᱟᱹᱨ ᱧᱚᱜ ᱠᱟᱱ ᱜᱮᱭᱟ ᱠᱟᱹᱡ ᱫᱚ᱾ ᱛᱚ ᱵᱟᱥ ᱚᱱᱟᱜᱮ ᱵᱟᱹᱧ ᱡᱟᱹᱯᱤᱫ ᱫᱟᱲᱮᱭᱟᱫᱟᱹᱧ᱾ ᱛᱮᱦᱮᱧᱟᱜ ᱡᱩᱛᱨᱟᱹᱣ ᱠᱮᱫᱟᱞᱮ ᱟᱨ ᱡᱟᱹᱯᱤᱫᱟᱹᱧ ᱛᱮᱦᱮᱧ ᱛᱤᱠᱤᱱ ᱵᱮᱲᱟ᱾ ᱠᱳᱥᱤᱥᱟᱹᱧ, ᱟᱜᱟᱨ ᱡᱟᱹᱯᱤᱫ ᱥᱟᱱᱟᱧ ᱠᱟᱱ ᱠᱷᱟᱱ ᱫᱚ᱾ ᱥᱚᱨᱤ᱾ ᱟᱨ ᱱᱩᱠᱩ ᱧᱮᱞ ᱯᱮ, ᱱᱟᱥᱛᱟ ᱡᱚᱡᱚᱢ ᱠᱟᱱᱟ ᱠᱚ ᱢᱮᱜᱤ ᱟᱨ ᱧᱮᱧᱮᱞ ᱠᱟᱱᱟ ᱠᱚ ᱛᱷᱨᱤ ᱤᱰᱤᱭᱚᱴᱥ᱾ ᱟᱨ ᱦᱳᱭ, ᱟᱭᱳ ᱟᱨ ᱵᱟᱵᱟ ᱛᱟᱹᱠᱤᱱ ᱫᱚ ᱵᱮᱥ ᱜᱮᱭᱟ ᱠᱤᱱ, ᱢᱚᱛᱞᱚᱵ ᱡᱮᱭᱥᱮ ᱠᱤ ᱚᱠᱴᱳᱵᱚᱨ ᱢᱟᱹᱦᱤᱱᱟ ᱵᱚᱞᱚᱭᱮᱱᱟ ᱪᱮ, ᱩᱱ ᱡᱚᱠᱷᱚᱱ ᱠᱷᱚᱡ ᱜᱮ ᱟᱹᱠᱤᱱ ᱫᱚ ᱵᱮᱥ ᱜᱮ ᱵᱩᱡᱷᱟᱹᱣᱮᱫᱼᱟ ᱠᱤᱱ᱾ ᱟᱨ ᱱᱤᱛᱚᱝ ᱫᱚ ᱵᱟᱱᱟ ᱦᱚᱲ ᱴᱷᱤᱠ ᱜᱮᱭᱟ ᱠᱤᱱ᱾ ᱟᱨ ᱟᱹᱰᱤ ᱟᱹᱰᱤ ᱥᱟᱨᱦᱟᱣ ᱩᱱᱠᱤᱱᱟᱜ ᱥᱮᱦᱟᱛ ᱞᱟᱹᱜᱤᱫ ᱡᱟᱦᱟᱸᱭ ᱠᱚ ᱫᱩᱣᱟ ᱞᱟᱜᱼᱟ ᱯᱮ ᱛᱟᱦᱮᱸᱫ᱾ ᱟᱨ ᱟᱪᱪᱷᱟ, ᱦᱤᱱᱫᱤ ᱤᱝᱞᱤᱥ ᱡᱚᱛᱚ ᱢᱮᱥᱟ ᱠᱟᱛᱮ ᱢᱮᱱᱮᱫᱼᱟᱹᱧ᱾ ᱟᱪᱪᱷᱟ, ᱪᱮᱫ ᱦᱚᱸ ᱵᱟᱝ ᱠᱟᱱᱟ᱾ ᱦᱳᱭ, ᱟᱨ ᱟᱹᱠᱤᱱ ᱫᱤᱥᱚᱢ ᱪᱟᱞᱟᱣ ᱠᱟᱱᱟ ᱠᱤᱱ, ᱪᱤᱠᱟᱹᱛᱮ ᱠᱤ ᱫᱤᱥᱚᱢ ᱨᱮ ᱛᱟᱞᱟᱵᱟ ᱨᱩᱣᱟᱹᱜ ᱠᱟᱱᱟᱭ, ᱮᱱᱠᱷᱟᱱ ᱛᱟᱞᱟᱵᱟ ᱧᱮᱞ ᱠᱤᱱ ᱪᱟᱞᱟᱣ ᱠᱟᱱᱟ᱾ ᱛᱚ ᱚᱲᱟᱜ ᱨᱮ ᱟᱞᱮ ᱮᱠᱞᱟ ᱜᱮ ᱦᱮᱱᱟᱜ ᱞᱮᱭᱟ, ᱟᱨ ᱪᱮᱫ ᱠᱚ ᱟᱞᱮ ᱪᱮᱠᱟᱭᱮᱫᱼᱟ ᱞᱮ ᱟᱹᱠᱤᱱᱟᱜ ᱜᱮᱨ ᱢᱚᱡᱩᱫᱜᱤ ᱨᱮ, ᱢᱚᱛᱞᱚᱵ ᱥᱟᱨᱟᱨᱛᱤ ᱫᱚ ᱵᱟᱝᱟ, ᱟᱪᱪᱷᱟ ᱠᱟᱹᱢᱤ ᱜᱮ, ᱵᱮᱥ ᱠᱟᱹᱢᱤ ᱜᱮᱞᱮ ᱠᱚᱨᱟᱣ ᱞᱟᱹᱜᱤᱫ᱾ ᱛᱚ ᱚᱱᱟ ᱠᱚ ᱧᱮᱞ ᱯᱮ᱾ ᱪᱚᱞᱚ ᱛᱚᱵᱮ ᱵᱞᱚᱜ ᱨᱮ ᱵᱮᱱᱟᱣ ᱠᱚᱜ ᱯᱮ᱾ ᱟᱨ ᱛᱮᱦᱮᱧ ᱫᱚ ᱟᱭᱳ ᱛᱤᱠᱤᱱ ᱵᱟᱹᱱᱩᱜ ᱠᱤᱱ ᱠᱷᱟᱱ ᱡᱚᱛᱚ ᱦᱚᱲ ᱚᱲᱟᱜ ᱨᱮᱭᱟᱜ ᱫᱚ ᱵᱟᱠᱚ ᱡᱚᱢᱮᱜᱼᱟ, ᱡᱚᱛᱚ ᱵᱟᱦᱨᱮ ᱠᱷᱚᱱ ᱠᱤᱨᱤᱧ ᱠᱟᱛᱮ, ᱟᱫᱷᱟ ᱠᱚ ᱢᱮᱜᱤ ᱠᱚ ᱟᱹᱜᱩᱭᱟ, ᱟᱫᱷᱟ ᱠᱚ ᱤᱰᱞᱤ ᱠᱚ ᱟᱹᱜᱩᱭᱟ᱾ बड़ा भी है ना। ᱫᱩᱨ, ᱫᱩᱨ, ᱟᱢ ᱤᱧ ᱠᱩᱥᱤ ᱡᱚᱡᱚᱢ ᱠᱟᱱᱟᱞᱮ, ᱵᱟᱥ ᱱᱤᱭᱟᱹ ᱞᱟᱹᱜᱤᱫ ᱜᱮ ᱟᱭᱳ ᱵᱟᱵᱟ ᱛᱤᱠᱤᱱ ᱯᱚᱭᱥᱟ ᱠᱚ ᱵᱟᱹᱜᱤᱭᱟᱫ ᱞᱤᱧᱟ ᱛᱟᱦᱮᱸᱫ᱾ ᱯᱟᱛᱟ ᱱᱟᱦᱤ ᱟᱯᱱᱮ ᱟᱨ ᱡᱮᱴᱷᱟ ᱠᱚ ᱢᱮᱛᱟ ᱫᱮ ᱠᱷᱟᱱ ᱫᱚ ᱣᱳ ᱵᱷᱤ ᱢᱟᱱᱟ ᱱᱟᱦᱤ ᱠᱟᱨᱛᱟ᱾ ᱟᱨ ᱛᱤᱠᱤᱱ ᱫᱟᱠᱟ ᱱᱟ ᱪᱮᱫ, ᱟᱞᱮ ᱫᱚ ᱯᱟᱞᱮ ᱵᱤᱨᱭᱟᱱᱤ ᱞᱮ ᱠᱤᱨᱤᱧ ᱟᱹᱜᱩᱭ ᱞᱟᱹᱜᱤᱫ᱾ हाँ दीदी, मेरे को भी खाने मन कर रहा है। ᱴᱟᱭᱤᱢ ᱯᱟᱥ ᱫᱚ ᱵᱟᱭ ᱦᱩᱭᱩᱜ ᱠᱟᱱᱟ, ᱞᱟᱹᱭ ᱯᱮ᱾ ᱢᱤᱢᱥ ᱠᱚ ᱯᱟᱲᱦᱟᱣ ᱵᱟᱲᱟᱭᱮᱫᱼᱟ ᱞᱮ ᱯᱷᱮᱥᱵᱩᱠ ᱨᱮ᱾ ᱢᱟ ᱢᱤᱫᱴᱟᱝ ᱜᱟᱱ ᱢᱤᱢᱥ ᱠᱚ ᱥᱮᱭᱟᱨ ᱧᱚᱜ ᱵᱤᱱ᱾ ᱥᱩᱠᱨᱤ ᱡᱤᱞ ᱵᱟᱞᱟ ᱱᱤᱛᱚᱜ ᱢᱮᱱᱮᱫ ᱛᱟᱦᱮᱸᱫ ᱵᱤᱱ᱾ ᱥᱩᱠᱨᱤ ᱡᱤᱞ ᱵᱟᱞᱟ᱾ ᱪᱮᱫ ᱚᱞ ᱟᱠᱟᱱᱟ ᱦᱟᱯᱮ? सुकरी जिल सब खाते हैं, पर बताता कोई नहीं है। ᱪᱟᱛᱩᱨ᱾ ᱦᱟᱭ, ᱤᱧ ᱫᱚ ᱟᱨᱦᱚᱸ ᱦᱮᱡ ᱮᱱᱟᱹᱧ᱾ ᱛᱚ ᱱᱚᱣᱟ ᱧᱮᱞᱮᱫᱼᱟ ᱯᱮ, ᱱᱚᱣᱟ ᱪᱮᱫ ᱠᱟᱱᱟ? ᱱᱚᱣᱟ ᱠᱟᱱᱟ ᱢᱩᱱᱜᱟᱹ ᱟᱲᱟᱜ᱾ ᱟᱨ ᱛᱮᱦᱮᱧ ᱫᱚ ᱤᱧ ᱢᱩᱱᱜᱟᱹ ᱟᱲᱟᱜ ᱥᱟᱶ ᱢᱤᱫᱴᱟᱝ ᱨᱮᱥᱤᱯᱤ ᱵᱮᱱᱟᱣ ᱞᱟᱹᱜᱤᱫ ᱤᱧ᱾ ᱟᱨ ᱮᱠᱪᱩᱭᱮᱞᱤ ᱮᱠᱥᱯᱮᱨᱤᱢᱮᱱᱴ ᱞᱟᱹᱜᱤᱫ, ᱪᱤᱠᱟᱹᱛᱮ ᱠᱤ ᱱᱚᱣᱟ ᱠᱷᱚᱱ ᱢᱟᱲᱟᱝ ᱤᱧ ᱱᱚᱣᱟ ᱵᱟᱹᱧ ᱵᱮᱱᱟᱣ ᱵᱤᱰᱟᱹᱣ ᱟᱠᱟᱫᱼᱟ, ᱛᱚ ᱛᱮᱦᱮᱧ ᱜᱤᱧ ᱮᱠᱥᱯᱮᱨᱤᱢᱮᱱᱴ ᱞᱟᱹᱜᱤᱫ᱾ ᱟᱫᱚ ᱚᱱᱟ ᱫᱚ ᱠᱷᱟᱹᱞᱤ ᱢᱤᱫᱴᱟᱝ ᱰᱟᱹᱨ ᱜᱮ ᱢᱩᱱᱜᱟᱹ ᱟᱲᱟᱜ ᱤᱧ ᱢᱮᱥᱟᱭ ᱞᱟᱹᱜᱤᱫ᱾ ᱛᱚ ᱟᱯᱮ ᱵᱟᱲᱟᱭᱟᱯᱮ ᱤᱧ ᱛᱤᱱᱟᱹᱜ ᱮᱠᱥᱯᱮᱨᱤᱢᱮᱱᱴ ᱟᱹᱧ, ᱦᱮᱸ ᱥᱮ? ᱟᱨ ᱢᱩᱱᱜᱟᱹ ᱟᱲᱟᱜ ᱱᱚᱨᱢᱟᱞᱤ ᱠᱷᱟᱹᱞᱤ ᱚᱱᱟ ᱜᱷᱟᱱᱴᱟ ᱩᱨᱩᱢ ᱠᱟᱛᱮ ᱡᱚᱢ ᱫᱚ ᱪᱮᱫ ᱞᱟᱹᱜᱤᱫ, ᱦᱮᱸ ᱥᱮ? ᱮᱱᱠᱷᱟᱱ ᱫᱚ ᱤᱧ ᱟᱹᱰᱤ ᱰᱷᱮᱨ ᱚᱱᱟ ᱦᱟᱸᱜ ᱨᱮᱥᱤᱯᱤ ᱴᱨᱟᱭ ᱟᱹᱧ᱾ ᱛᱚ ᱢᱤᱫᱴᱟᱝ ᱫᱚ ᱴᱨᱟᱭ ᱟᱠᱟᱫᱟᱹᱧ ᱢᱩᱱᱜᱟᱹ ᱟᱲᱟᱜᱟᱜ ᱯᱚᱠᱚᱲᱤ᱾ ᱛᱚ ᱟᱯᱮ ᱚᱱᱟ ᱪᱟᱞᱟᱣ ᱠᱟᱛᱮ ᱧᱮᱞ ᱯᱮ, ᱞᱤᱝᱠ ᱨᱮ ᱦᱮᱱᱟᱜᱼᱟ, ᱰᱤᱥᱠᱨᱤᱯᱥᱚᱱ, ᱥᱚᱨᱤ, ᱰᱤᱥᱠᱨᱤᱯᱥᱚᱱ ᱨᱮ ᱦᱮᱱᱟᱜᱼᱟ ᱞᱤᱝᱠ᱾ ᱟᱨ ᱛᱮᱦᱮᱧ ᱟᱨ ᱢᱤᱫᱴᱟᱝ ᱨᱮᱥᱤᱯᱤᱧ ᱴᱨᱟᱭ ᱞᱟᱹᱜᱤᱫ᱾ ᱛᱚ ᱪᱚᱞᱚ ᱚᱱᱟ ᱦᱚᱸ ᱟᱯᱮ ᱥᱟᱶ ᱥᱮᱭᱟᱨ ᱟᱹᱧ᱾ ᱟᱪᱪᱷᱟ, ᱢᱤᱫᱴᱟᱝ ᱡᱤᱱᱤᱥ ᱤᱧ ᱜᱚᱨ ᱟᱠᱟᱫᱟᱹᱧ, ᱡᱟᱦᱟᱸ ᱟᱵᱚ ᱫᱟᱨᱮ ᱥᱟᱶ ᱨᱤᱞᱮᱴᱮᱰ ᱡᱤᱱᱤᱥ ᱛᱟᱦᱮᱱᱟ ᱪᱮ, ᱡᱟᱦᱟᱸ ᱞᱮᱠᱟ ᱪᱮ ᱟᱵᱚ ᱫᱚ ᱵᱟᱦᱟ ᱵᱚᱱ ᱜᱚᱫᱟ, ᱴᱷᱤᱠ ᱜᱮᱭᱟ? ᱤᱱᱟᱹ ᱯᱚᱨᱮ ᱟᱲᱟᱜ ᱵᱚᱱ ᱥᱤᱫᱟ, ᱥᱟᱠᱟᱢ ᱵᱚᱱ ᱦᱮᱡᱟ, ᱟᱨ ᱰᱟᱹᱨ ᱫᱚᱵᱚᱱ ᱦᱮᱴᱮᱡᱟ, ᱴᱮᱸᱜᱚᱡᱟ, ᱡᱟᱦᱟᱱᱟᱜ ᱜᱮ᱾ ᱟᱫᱚ ᱟᱨ ᱦᱤᱱᱫᱤ ᱛᱮᱫᱚ, हाँ, मैं फूल तोड़ रहा हूँ, मैं फल तोड़ रहा हूँ, मैं पत्ते तोड़ रहा हूँ, सब तोड़ते ही रहते हैं। ᱵᱟᱹᱠᱤ ᱟᱵᱚ ᱫᱚ ᱡᱚᱛᱚ ᱵᱷᱤᱱᱟᱹ ᱵᱷᱤᱱᱟᱹ ᱧᱩᱛᱩᱢ ᱛᱮᱵᱚᱱ ᱦᱚᱦᱚᱭᱟ, ᱦᱮᱸ ᱪᱮ? ᱥᱢᱟᱨᱴ ᱜᱮᱭᱟᱵᱚᱱ᱾ ᱛᱮᱦᱮᱧ ᱫᱚ ᱢᱤᱱᱩ ᱦᱮᱡ ᱦᱚᱪᱚᱭ ᱠᱟᱹᱱᱟᱹᱧ ᱟᱲᱟᱜ᱾ ᱢᱤᱱᱩ, ᱵᱮᱥ ᱞᱮᱠᱟ ᱦᱮᱡ ᱢᱮ᱾ ᱪᱮᱫᱚᱜ ᱵᱟᱝᱠᱷᱟᱱ ᱪᱮᱫ ᱞᱮᱠᱟ, ᱦᱮᱸ ᱪᱮ? ᱵᱮᱥ ᱞᱮᱠᱟ ᱦᱮᱡ ᱢᱮ᱾ ᱞᱟᱹᱭ ᱠᱟᱹᱱᱟᱹᱧ, ᱱᱚᱝᱠᱟ ᱜᱮ ᱦᱮᱡ ᱟᱠᱚ ᱪᱮ? ᱡᱟᱦᱟᱸ ᱞᱮᱠᱟᱧ ᱦᱮᱡ ᱮᱜᱼᱟᱹᱧ᱾ ᱱᱤᱭᱟᱹ ᱢᱤᱫᱴᱟᱝ, ᱪᱮᱫ ᱠᱚ ᱢᱮᱱᱟ, ᱢᱤᱫᱴᱟᱝ ᱰᱟᱹᱨ᱾ ᱰᱟᱹᱨ ᱫᱚ ᱵᱟᱝ ᱠᱟᱱᱟ ᱱᱚᱣᱟ ᱫᱚ᱾ ᱟᱪᱪᱷᱟ, ᱱᱚᱜᱼᱚ ᱱᱚᱣᱟ ᱥᱮᱜᱢᱮᱱᱴ, ᱱᱚᱜᱼᱚ ᱱᱚᱣᱟ ᱞᱟᱭᱤᱱ ᱢᱤᱫᱴᱟᱝ ᱱᱤᱝᱠᱟᱹ ᱥᱟᱵ ᱠᱟᱛᱮ ᱱᱤᱝᱠᱟᱹ, ᱥᱚᱨᱤ, ᱢᱚᱛᱞᱚᱵ ᱟᱨᱚ ᱱᱤᱝᱠᱟᱹ᱾ ᱪᱮᱫ᱾ ᱛᱚᱵᱮ ᱤᱧ ᱛᱮᱦᱮᱧ ᱫᱚ ᱛᱤᱠᱤᱱᱟᱜ ᱫᱟᱠᱟ ᱵᱟᱠᱷᱨᱟ ᱫᱚ ᱥᱯᱮᱥᱟᱞ ᱰᱤᱥ ᱵᱮᱱᱟᱣᱮᱫ ᱟᱹᱧ, ᱡᱟᱦᱟᱸ ᱢᱩᱱᱜᱟᱹ ᱟᱲᱟᱜᱟᱜ ᱨᱮᱥᱤᱯᱤ ᱞᱟᱹᱭ ᱟᱯᱮ ᱠᱟᱹᱱᱟᱹᱧ ᱪᱮ, ᱚᱱᱟᱧ ᱵᱮᱱᱟᱣᱮᱫᱼᱟ᱾ ᱛᱚ ᱮᱠᱪᱩᱭᱮᱞᱤ ᱤᱧ ᱫᱚ ᱵᱮᱱᱟᱣᱮᱫ ᱟᱹᱧ ᱢᱩᱱᱜᱟᱹ ᱟᱲᱟᱜ ᱢᱟᱹᱥᱨᱤ ᱫᱟᱹᱞ ᱦᱟᱜ ᱥᱚᱲᱮ, ᱢᱟᱱᱮ ᱥᱚᱲᱮ ᱫᱟᱠᱟ ᱵᱮᱱᱟᱣᱮᱫ ᱟᱹᱧ ᱚᱱᱟ ᱤᱱᱜᱨᱮᱰᱤᱭᱮᱱᱴ ᱢᱮᱥᱟ ᱠᱟᱛᱮ᱾ ᱛᱚ ᱟᱹᱰᱤ ᱥᱤᱢᱯᱚᱞ ᱥᱟ ᱜᱮ ᱵᱮᱥᱤᱠ ᱤᱱᱜᱨᱮᱰᱤᱭᱮᱱᱴ ᱜᱮ ᱢᱮᱥᱟᱜᱼᱟ᱾ ᱛᱚ ᱚᱱᱟᱜᱮ ᱤᱥᱤᱱᱮᱫ ᱟᱹᱧ ᱟᱨ ᱛᱚ ᱠᱩᱠᱟᱨ ᱨᱮ ᱤᱥᱤᱱᱮᱫ ᱟᱹᱧ᱾ ᱛᱚ ᱪᱚᱞᱚ ᱧᱮᱞ ᱯᱮ᱾ ᱟᱨ ᱯᱞᱤᱡ ᱠᱩᱠᱟᱨ ᱧᱮᱞᱛᱮ ᱟᱞᱚᱯᱮ ᱡᱟᱡᱽ ᱤᱧᱟ, ᱪᱤᱠᱟᱹᱛᱮ ᱠᱤ ᱱᱚᱣᱟ ᱫᱚ 20 ᱵᱚᱪᱷᱚᱨ ᱢᱟᱲᱟᱝ ᱟᱜ ᱠᱩᱠᱟᱨ ᱠᱟᱱᱟ᱾ ᱡᱟᱵ ᱤᱧ ᱡᱚᱱᱢᱚ ᱦᱚᱸ ᱯᱟᱞᱮ ᱵᱟᱹᱧ ᱡᱚᱱᱢᱚ ᱞᱮᱱᱟ, ᱩᱱ ᱡᱚᱦᱚᱜ ᱨᱮ ᱵᱟᱵᱟ ᱠᱤᱨᱤᱧ ᱞᱮᱫ ᱛᱟᱦᱮᱸᱫ 300 ᱴᱟᱠᱟ ᱛᱮ, ᱩᱱ ᱡᱚᱦᱚᱜ ᱴᱟᱭᱤᱢ ᱨᱮ᱾ ᱟᱨ ᱱᱤᱛᱚᱜ ᱦᱚᱸ ᱪᱟᱞᱟᱜ ᱠᱟᱱ ᱜᱮᱭᱟ ᱛᱟᱞᱮ ᱟᱨ ᱵᱮᱥ ᱜᱮ ᱤᱥᱤᱱᱚᱜ ᱠᱟᱱᱟ᱾ ᱛᱚᱵᱮ ᱪᱚᱞᱚ ᱫᱮᱠᱷᱟᱣ ᱟᱯᱮ ᱠᱟᱹᱱᱟᱹᱧ ᱪᱮᱫ ᱞᱟᱹᱜᱤᱫ ᱤᱥᱤᱱᱮᱜᱼᱟ᱾ ᱛᱚ ᱥᱩᱱᱩᱢ ᱨᱮ ᱤᱧ ᱯᱷᱚᱲᱟᱱ ᱠᱮᱜᱼᱟ ᱡᱤᱨᱟᱹ ᱟᱨ ᱮᱠ ᱪᱩᱴᱠᱤ ᱦᱤᱝ ᱮᱢ ᱟᱹᱧ, ᱟᱨ ᱚᱱᱟ ᱠᱚ ᱮᱢ ᱠᱟᱛᱮ ᱱᱤᱛᱚᱜ ᱫᱚ ᱮᱢ ᱟᱹᱧ ᱯᱮᱸᱭᱟᱡᱽ, ᱟᱨ ᱯᱮᱸᱭᱟᱡᱽ ᱵᱮᱥ ᱞᱮᱠᱟ ᱜᱷᱟᱱᱴᱟ ᱵᱟᱲᱟ ᱦᱩᱭᱩᱜᱼᱟ᱾ ᱛᱟᱨᱯᱚᱨᱮ ᱤᱧ ᱫᱚ ᱵᱟᱨᱭᱟ ᱢᱟᱹᱨᱤᱪ ᱜᱤᱧ ᱢᱮᱥᱟᱭᱮᱜᱼᱟ, ᱟᱨ ᱛᱟᱭᱚᱢ ᱛᱤᱧ ᱴᱷᱤᱠᱟᱹ ᱠᱮᱜᱼᱟ ᱠᱤ ᱚᱱᱟ ᱫᱚ ᱵᱟᱞᱮ ᱜᱮ ᱛᱟᱦᱮᱱᱟ, ᱦᱟᱲᱦᱟᱫ ᱫᱚ ᱵᱟᱭ ᱦᱟᱲᱦᱟᱫ ᱮᱱᱟ᱾ ᱟᱨ ᱱᱤᱛᱚᱝ ᱱᱚᱣᱟ ᱟᱫᱟ ᱨᱟᱹᱥᱩᱱᱟᱜ ᱯᱮᱥᱴ ᱡᱟᱦᱟᱸ ᱨᱤᱫ ᱞᱮᱫ ᱛᱟᱦᱮᱸᱫ ᱫᱷᱤᱨᱤ ᱨᱮ, ᱚᱱᱟ ᱮᱢ ᱠᱮᱜᱼᱟ᱾ ᱟᱨ ᱱᱤᱛᱚᱝ ᱫᱚ ᱮᱢ ᱟᱹᱧ ᱵᱤᱞᱟᱹᱛᱤ᱾ ᱛᱚ ᱧᱮᱞ ᱯᱮ, ᱥᱚᱸᱜᱮ ᱥᱚᱸᱜᱮ ᱱᱚᱰᱮᱧ ᱢᱮᱥᱟᱭᱮᱜᱼᱟ, ᱛᱚ ᱤᱱᱟᱹ ᱟᱞᱚᱯᱮ ᱴᱷᱤᱠᱟᱹᱭᱟ ᱠᱤ ᱥᱚᱸᱜᱮ ᱥᱚᱸᱜᱮ ᱵᱟᱝ ᱤᱥᱤᱱ ᱠᱟᱛᱮ ᱜᱮ ᱵᱮᱨᱮᱞ ᱵᱮᱨᱮᱞ ᱜᱤᱧ ᱢᱮᱥᱟ ᱠᱟᱜ ᱠᱟᱱᱟ, ᱦᱮᱸ ᱪᱮ᱾ ᱟᱨ ᱱᱤᱛᱚᱝ ᱱᱚᱣᱟ ᱢᱤᱫᱴᱟᱝ ᱰᱟᱹᱨ ᱜᱮ ᱛᱮᱦᱮᱧᱤᱧ ᱦᱚᱫ ᱞᱟᱜᱼᱟ, ᱢᱩᱱᱜᱟᱹ ᱟᱲᱟᱜ, ᱚᱱᱟᱧ ᱢᱮᱥᱟᱭᱮᱜᱼᱟ᱾ ᱚᱱᱟ ᱦᱚᱸ ᱵᱮᱥ ᱞᱮᱠᱟ ᱟᱹᱨᱩᱵ ᱯᱷᱟᱨᱪᱟ ᱠᱟᱜ ᱟᱹᱧ, ᱥᱟᱨᱟ ᱯᱷᱟᱨᱪᱟ ᱠᱟᱜ ᱟᱹᱧ, ᱵᱤᱧ ᱠᱚ ᱟᱞᱚ ᱠᱚ ᱧᱮᱞᱚᱜ ᱢᱟ᱾ ᱤᱱᱟᱹ ᱛᱟᱨᱯᱚᱨᱮ ᱫᱚ ᱱᱚᱣᱟ ᱫᱚ ᱪᱮᱫ ᱠᱟᱱᱟ? ᱟᱪᱪᱷᱟ, ᱱᱚᱣᱟ ᱫᱚ ᱪᱟᱣᱞᱮ ᱟᱨ ᱫᱟᱹᱞ ᱠᱟᱱᱟ, ᱟᱵᱚ ᱢᱤᱫ᱾ ᱟᱪᱪᱷᱟ, ᱱᱤᱭᱟᱹ ᱦᱚᱸ ᱛᱚ ᱚᱱᱟ ᱠᱷᱟᱸᱡᱚ ᱠᱟᱜ ᱠᱟᱹᱱᱟᱹᱧ᱾ ᱟᱨ ᱟᱪᱪᱷᱟ, ᱤᱧ ᱫᱚ ᱟᱨ ᱥᱟᱥᱟᱝ ᱢᱚᱥᱞᱟ ᱠᱚ ᱞᱟᱜᱟᱣ ᱫᱚᱧ ᱦᱤᱲᱤᱧ ᱠᱮᱜᱼᱟ᱾ ᱛᱟᱭᱱᱚᱢ ᱛᱤᱧ ᱞᱟᱜᱟᱣᱮᱜᱼᱟ, ᱧᱮᱞ ᱯᱮ, ᱥᱟᱥᱟᱝ ᱟᱨ ᱢᱚᱥᱞᱟ, ᱥᱟᱥᱟᱝ ᱟᱫᱷᱟ ᱪᱟᱢᱚᱪ ᱟᱨ ᱢᱤᱠᱥ ᱢᱚᱥᱟᱞᱟ 1 ᱪᱟᱢᱚᱪ ᱤᱧ ᱮᱢ ᱠᱮᱜᱼᱟ᱾ ᱟᱨ ᱚᱱᱟ ᱠᱚ ᱵᱮᱥ ᱞᱮᱠᱟᱧ ᱜᱷᱟᱱᱴᱟ ᱠᱮᱜᱼᱟ᱾ ᱟᱨ ᱪᱮᱫ ᱦᱚᱸ ᱵᱟᱝ, ᱱᱚᱰᱮ ᱤᱥᱤᱱᱚᱜ ᱜᱮᱭᱟ, ᱡᱚᱨᱩᱨᱤ ᱵᱟᱝᱟ ᱠᱤ ᱵᱤᱞᱟᱹᱛᱤ ᱛᱟᱭᱚᱢ ᱜᱮ ᱮᱢ ᱢᱮ, ᱤᱧ ᱫᱚ ᱮᱢ ᱠᱟᱫ ᱟᱹᱧ ᱱᱤᱛᱚᱝ ᱜᱮ᱾ ᱟᱨ ᱤᱱᱟᱹ ᱛᱟᱨᱯᱚᱨᱮ ᱵᱩᱞᱩᱝ ᱤᱧ ᱮᱢ ᱠᱟᱜ ᱠᱟᱱᱟ᱾ ᱵᱮᱥ ᱞᱮᱠᱟ ᱚᱱᱟ ᱠᱚ ᱜᱷᱟᱱᱴᱟ ᱢᱮᱥᱟ ᱠᱟᱛᱮ ᱱᱤᱛᱚᱝ ᱫᱚ ᱫᱟᱜ ᱤᱧ ᱮᱢᱮᱜᱼᱟ᱾ ᱟᱨ ᱫᱟᱜ ᱫᱚ ᱟᱯᱮ ᱟᱯᱮᱭᱟᱜ ᱦᱤᱥᱟᱹᱵ ᱛᱮ ᱮᱢ ᱫᱟᱲᱮᱭᱟᱜᱼᱟ ᱯᱮ᱾ ᱤᱧ ᱫᱚ ᱚᱱᱟ ᱪᱟᱣᱞᱮ ᱠᱷᱚᱱ ᱠᱟᱹᱡ ᱫᱷᱟᱨᱟ ᱪᱮᱛᱟᱱ ᱧᱚᱜ ᱨᱮ ᱪᱟᱯᱮ ᱠᱚᱜ ᱢᱟ, ᱤᱱᱟᱹᱧ ᱮᱢᱟ᱾ ᱱᱤᱛᱚᱝ ᱫᱚ ᱤᱧ ᱱᱚᱣᱟ ᱰᱷᱟᱠᱚᱱᱤᱧ ᱞᱟᱜᱟᱣ ᱠᱟᱜ ᱠᱟᱱᱟ ᱟᱨ ᱵᱟᱨᱭᱟ ᱥᱤᱴᱤ ᱫᱷᱟᱹᱵᱤᱡ ᱤᱧ ᱛᱟᱺᱜᱤᱭᱟ᱾ ᱜᱮᱥ ᱪᱟᱵᱟ ᱟᱠᱟᱱᱟ ᱟᱨ ᱳ ᱵᱟᱵᱟ, ᱛᱤᱱᱟᱹᱜ ᱥᱤᱵᱤᱞ ᱜᱮ ᱧᱮᱞᱚᱜ ᱣᱟᱣ᱾ ᱪᱚᱞᱚ ᱞᱩ ᱞᱮᱜᱤᱧ ᱟᱨ ᱴᱮᱥᱴ ᱠᱟᱛᱮᱧ ᱧᱮᱞᱟ ᱪᱮᱫ ᱞᱮᱠᱟ ᱥᱤᱵᱤᱞ ᱠᱟᱱᱟ ᱪᱮ ᱵᱟᱝᱟ, ᱟᱨ ᱠᱩᱞᱤ ᱦᱚᱸ ᱠᱩᱞᱤ ᱠᱚᱣᱟᱹᱧ, ᱴᱷᱤᱠ ᱜᱮᱭᱟ? ᱛᱚ ᱪᱚᱞᱚ, ᱤᱧ ᱫᱚ ᱱᱚᱣᱟ ᱫᱚᱧ ᱞᱩ ᱚᱰᱚᱠ ᱞᱮᱜᱮ ᱛᱷᱟᱹᱨᱤ ᱨᱮ, ᱟᱨ ᱛᱤᱱᱟᱹᱜ ᱱᱟᱯᱟᱭ ᱤᱥᱤᱱ ᱟᱠᱟᱱᱟ ᱟᱨ ᱟᱹᱰᱤ ᱥᱤᱵᱤᱞ ᱜᱮ ᱧᱮᱞᱚᱜ ᱠᱟᱱᱟ, ᱵᱟᱰᱟᱭᱟᱹᱧ᱾ ᱴᱷᱤᱠ ᱜᱮᱭᱟ, ᱪᱮᱫ ᱦᱚᱸ ᱵᱟᱝ ᱠᱟᱱᱟ, ᱟᱯᱮ ᱦᱚᱸ ᱤᱥᱤᱱ ᱯᱮ, ᱟᱯᱮ ᱦᱚᱸ ᱴᱨᱟᱭ ᱵᱤᱰᱟᱹᱣ ᱯᱮ, ᱟᱹᱰᱤ ᱥᱤᱵᱤᱞ ᱜᱮ ᱵᱩᱡᱷᱟᱹᱜᱼᱟ᱾ ᱛᱚ ᱤᱧ ᱱᱚᱣᱟ ᱯᱞᱮᱴ ᱨᱤᱧ ᱞᱩ ᱚᱰᱚᱠ ᱠᱮᱜᱼᱟ, ᱟᱨ ᱧᱮᱞ ᱯᱮ ᱤᱧ ᱨᱮᱱ ᱫᱩᱞᱟᱹᱲ ᱫᱩᱞᱟᱹᱲ ᱠᱤᱱ ᱢᱤᱥᱨᱟ ᱦᱩᱰᱤᱧ ᱦᱩᱰᱤᱧ ᱠᱤᱱ ᱪᱮᱫ ᱞᱮᱠᱟ ᱞᱩ ᱟᱹᱜᱩ ᱠᱤᱱ ᱠᱟᱹᱱᱟᱹᱧ ᱟᱨ ᱛᱤᱱᱟᱹᱜ ᱨᱟᱹᱥᱠᱟᱹ ᱩᱱᱠᱤᱱ ᱫᱚ ᱡᱚᱢ ᱞᱟᱹᱜᱤᱫ᱾ ᱪᱚᱞᱚ ᱴᱨᱟᱭ ᱵᱚᱱ᱾ ᱞᱟᱹᱭ ᱵᱤᱱ ᱪᱮᱫ ᱞᱮᱠᱟ ᱥᱤᱵᱤᱞ ᱠᱟᱱᱟ? ᱟᱹᱰᱤ ᱪᱮᱦᱨᱟ ᱥᱤᱵᱤᱞ ᱠᱟᱱᱟ᱾ ᱥᱟᱹᱨᱤ ᱥᱟᱹᱨᱤ ᱞᱟᱹᱭ ᱵᱤᱱ᱾ ᱟᱨᱮ ᱥᱟᱹᱨᱤ ᱥᱟᱹᱨᱤ ᱜᱤᱧ ᱢᱮᱛᱟᱢ ᱠᱟᱱᱟ, ᱵᱚᱦᱩᱛ ᱪᱮᱦᱨᱟ ᱵᱩᱡᱷᱟᱹᱜ ᱠᱟᱱᱟ᱾ ᱪᱚᱞᱚ ᱛᱚᱵᱮ ᱤᱧ ᱜᱮ ᱱᱚᱣᱟ ᱦᱟᱸᱜ ᱨᱤᱵᱷᱤᱭᱩ ᱮᱢᱟ ᱯᱮᱭᱟᱹᱧ, ᱢᱚᱛᱞᱚᱵ ᱴᱮᱥᱴ ᱞᱟᱹᱭ ᱯᱮᱭᱟᱹᱧ ᱪᱮᱫ ᱞᱮᱠᱟ ᱤᱥᱤᱱ ᱟᱠᱟᱫ ᱟᱹᱧ, ᱡᱚᱢ ᱞᱮᱜᱤᱧ᱾ ᱥᱤᱵᱤᱞ ᱠᱟᱱᱟ, ᱥᱤᱵᱤᱞ ᱠᱟᱱᱟ᱾ ᱛᱚ ᱟᱯᱮ ᱵᱟᱰᱟᱭᱟᱯᱮ ᱥᱮ ᱚᱠᱚᱭ ᱞᱟᱠᱤ ᱜᱮᱭᱟᱭ? ᱟᱨᱮ ᱥᱟᱹᱦᱤ, ᱟᱯᱮ ᱦᱚᱱᱮ ᱣᱟᱞᱟ ᱛᱮᱧᱟᱝ ᱟᱹᱰᱤ ᱞᱟᱠᱤ ᱜᱮᱭᱟᱭ᱾ ᱠᱭᱟ ᱥᱤᱵᱤᱞ ᱥᱤᱵᱤᱞ ᱦᱟᱸᱜ ᱡᱚᱢ ᱠᱟᱛᱮ ᱠᱷᱤᱞᱟᱹᱭᱟᱹᱧ᱾ ᱤᱥᱤᱱ ᱠᱟᱛᱮᱧ ᱠᱷᱤᱞᱟᱹᱣᱮᱭᱟ᱾ ᱦᱮᱭ, ᱛᱚ ᱱᱤᱛᱚᱝ ᱟᱞᱮ ᱧᱤᱫᱟᱹ ᱦᱟᱸᱜ ᱫᱟᱠᱟ ᱞᱮ ᱤᱥᱤᱱ ᱞᱟᱹᱜᱤᱫ᱾ ᱟᱨ ᱵᱟᱰᱟᱭᱟᱯᱮ ᱮᱱᱟᱱ ᱛᱤᱠᱤᱱ ᱡᱟᱦᱟᱸ ᱢᱩᱱᱜᱟᱹ ᱟᱲᱟᱜᱟᱜ ᱥᱚᱲᱮ ᱛᱟᱦᱮᱸ ᱤᱥᱤᱱ ᱞᱟᱜ ᱞᱮ ᱪᱮ ᱠᱟᱹᱡ ᱫᱷᱟᱨᱟ ᱜᱮ ᱤᱥᱤᱱ ᱞᱮᱱ ᱛᱟᱦᱮᱸ, ᱟᱨ ᱡᱚᱛᱚ ᱦᱚᱲ ᱚᱱᱟ ᱡᱚᱢ ᱠᱮᱜᱼᱟ ᱠᱚ ᱟᱨ ᱤᱱᱟᱹ ᱥᱤᱵᱤᱞ ᱠᱮᱫ ᱠᱚᱣᱟ, ᱤᱱᱟᱹ ᱥᱤᱵᱤᱞ ᱠᱮᱫ ᱠᱚᱣᱟ᱾ ᱮᱱᱠᱷᱟᱱ ᱢᱮᱱᱮᱫᱼᱟ ᱠᱚ ᱠᱤ ᱫᱤᱫᱤ ᱱᱤᱛᱚᱝ ᱦᱚᱸ ᱥᱚᱲᱮ ᱵᱮᱱᱟᱣ ᱢᱮ᱾ ᱮᱱᱠᱷᱟᱱ ᱮᱱᱟᱱ ᱫᱚ ᱵᱟᱠᱚ ᱢᱮᱱᱟ, ᱮᱱᱠᱷᱟᱱ ᱱᱤᱛᱚᱝ ᱫᱚ ᱪᱮᱫ ᱞᱮᱠᱟᱨᱮ ᱢᱩᱱᱜᱟᱹ ᱟᱲᱟᱜ ᱤᱧ ᱦᱚᱫᱟ, ᱵᱤᱱᱫᱤ ᱠᱚ ᱵᱟᱝ ᱧᱟᱢᱚᱜᱼᱟ ᱠᱚ ᱦᱮᱸ ᱥᱮ᱾ ᱮᱱᱠᱷᱟᱱ ᱚᱱᱟ ᱪᱤᱠᱟᱹ ᱱᱤᱛᱚᱝ ᱫᱚ ᱢᱚᱛᱞᱚᱵ ᱥᱤᱢᱯᱮᱞ ᱫᱟᱹᱞ ᱟᱨ ᱪᱟᱣᱞᱮ ᱢᱮᱥᱟ ᱠᱟᱛᱮ ᱵᱤᱞᱟᱹᱛᱤ ᱥᱟᱶ ᱢᱮᱥᱟ ᱠᱟᱛᱮ ᱜᱮ ᱥᱚᱲᱮᱭᱮᱫᱼᱟ ᱞᱮ᱾ ᱛᱚ ᱮᱱᱟᱱ ᱫᱚ ᱤᱧ ᱢᱟᱹᱥᱨᱤ ᱫᱟᱹᱞ ᱤᱧ ᱵᱮᱵᱚᱦᱟᱨ ᱞᱮᱫ ᱛᱟᱦᱮᱸᱫ, ᱟᱨ ᱱᱤᱛᱚᱝ ᱫᱚ ᱤᱧ ᱨᱟᱦᱮᱲ ᱫᱟᱹᱞ ᱥᱟᱶ ᱤᱧ ᱤᱥᱤᱱ ᱞᱟᱹᱜᱤᱫ ᱱᱟᱦᱟᱜ ᱥᱚᱲᱮ᱾ ᱛᱚ ᱱᱤᱛᱚᱝ ᱫᱚ ᱡᱚᱛᱚ ᱦᱚᱲ ᱞᱟᱹᱜᱤᱫ ᱜᱮ ᱱᱟᱦᱟᱜ ᱥᱚᱲᱮ ᱤᱥᱤᱱ ᱠᱟᱱᱟ᱾ ᱣᱮᱥᱮ ᱦᱤ ᱚᱱᱟ ᱠᱩᱠᱟᱨ ᱨᱮᱜᱮ ᱱᱟᱦᱟᱜ ᱤᱥᱤᱱ ᱦᱩᱭᱩᱜᱼᱟ, ᱚᱱᱟ ᱞᱮᱠᱟ ᱜᱮ᱾ ᱛᱚ ᱢᱟᱹᱭᱟ ᱱᱤᱛᱚᱝ ᱵᱤᱞᱟᱹᱛᱤ ᱜᱮᱫ ᱦᱚᱪᱚᱭ ᱠᱟᱹᱱᱟᱹᱧ ᱟᱨ ᱯᱮᱸᱭᱟᱡᱽ ᱠᱚᱧ ᱜᱮᱫ ᱦᱚᱪᱚᱭ ᱠᱟᱱᱟ᱾ ᱢᱚᱫᱚᱫ ᱧᱚᱜ ᱟᱨ ᱦᱟᱱᱮ ᱫᱟᱹᱞ ᱟᱨ ᱪᱟᱣᱞᱮ ᱫᱚᱧ ᱤᱭᱟᱹ ᱟᱠᱟᱫ, ᱟᱹᱨᱩᱵ ᱟᱠᱟᱫ ᱟᱹᱧ᱾ ᱟᱨ ᱚᱱᱟ ᱠᱩᱠᱟᱨ ᱨᱮ ᱱᱟᱦᱟᱜ ᱱᱤᱛᱚᱝ ᱱᱟᱦᱟᱜ ᱪᱚᱸᱫᱟ ᱜᱚᱫᱟᱞᱮ᱾ ᱪᱚᱞᱚ ᱜᱮᱫ ᱢᱮ ᱢᱟᱹᱭᱟ᱾ ᱠᱟᱹᱡ ᱪᱮᱧᱡᱽ ᱦᱩᱭ ᱟᱠᱟᱱᱟ᱾ ᱚᱱᱟ ᱫᱟᱹᱞ ᱠᱚᱢ ᱞᱮᱱᱟ ᱛᱟᱦᱮᱸᱫ, ᱮᱱᱠᱷᱟᱱ ᱱᱤᱛᱚᱝ ᱫᱚ ᱤᱧ ᱢᱟᱹᱥᱨᱤ ᱫᱟᱹᱞ ᱦᱚᱸ ᱠᱟᱹᱡ ᱮᱰ ᱠᱮᱜᱼᱟᱹᱧ᱾ ᱛᱚ ᱮᱠᱥᱯᱮᱨᱤᱢᱮᱱᱴ ᱤᱧ ᱟᱨ ᱢᱤᱫ ᱫᱷᱟᱣ, ᱦᱮᱸ ᱪᱮ, ᱪᱮᱫ ᱞᱮᱠᱟ᱾ ᱟᱨ ᱦᱟᱱᱮ ᱥᱩᱱᱩᱢ ᱞᱚᱞᱚ ᱟᱠᱟᱱᱟ, ᱛᱚ ᱦᱟᱯᱮ ᱤᱥᱤᱱ ᱞᱮᱜᱤᱧ, ᱦᱮᱸ ᱪᱮ, ᱭᱟ ᱛᱚ ᱯᱚᱨᱮ ᱟᱯᱮ ᱥᱟᱶ ᱨᱚᱲᱟᱹᱧ ᱦᱟᱸᱜ᱾ ᱢᱟᱲᱟᱝ ᱥᱮ ᱯᱮᱸᱭᱟᱡᱽ, ᱮᱦᱚᱵ ᱮᱦᱚᱵ ᱡᱚᱵ ᱠᱩᱠᱤᱝ ᱥᱴᱟᱨᱴ ᱞᱮᱫ ᱪᱮ, ᱤᱥᱤᱱ ᱵᱟᱥᱟᱝ, ᱩᱱ ᱡᱚᱦᱚᱜ ᱯᱮᱸᱭᱟᱡᱽ ᱮᱢᱟᱹᱧ ᱛᱟᱦᱮᱸᱫ ᱟᱨ ᱤᱧ ᱫᱚ ᱥᱚᱠᱛᱚ ᱡᱷᱟᱹᱞᱤᱧ ᱫᱟᱹᱲᱟ ᱛᱟᱦᱮᱸᱫ᱾ ᱵᱟᱠᱤ ᱱᱤᱛᱚᱜ ᱫᱚ ᱵᱟᱹᱧ ᱫᱟᱹᱲᱟ᱾ ᱱᱚᱣᱟ ᱫᱚ ᱥᱤᱢᱯᱚᱞ ᱜᱮᱭᱟ, ᱦᱮᱸ ᱪᱮ? ᱡᱟᱦᱟᱸ ᱞᱮᱠᱟ ᱟᱵᱚ ᱢᱟᱱᱮ ᱵᱷᱟᱡᱟᱭᱟᱵᱚᱱ ᱩᱛᱩ ᱠᱚ, ᱡᱮᱥᱮ ᱥᱩᱱᱩᱢ ᱮᱢ ᱫᱩᱞ ᱠᱮᱜᱼᱟ, ᱤᱱᱟᱹ ᱛᱟᱨᱯᱚᱨᱮ ᱤᱧ ᱫᱚ ᱡᱤᱨᱟᱹᱧ ᱪᱷᱚᱸᱠᱟ ᱦᱟᱜᱼᱟ, ᱤᱱᱟᱹ ᱛᱟᱨᱯᱚᱨᱮ ᱯᱮᱸᱭᱟᱡᱽ ᱮᱢᱟᱹᱧ, ᱯᱷᱤᱨ ᱟᱫᱨᱚᱠ ᱞᱟᱹᱥᱩᱱ ᱟᱨ ᱯᱮᱥᱴ ᱮᱢᱟᱹᱧ, ᱨᱤᱫ ᱠᱟᱛᱮ ᱮᱢᱟᱹᱧ, ᱤᱱᱟᱹ ᱛᱟᱨᱯᱚᱨᱮ ᱵᱤᱞᱟᱹᱛᱤ ᱮᱢᱟᱹᱧ, ᱵᱤᱞᱟᱹᱛᱤ ᱮᱢ ᱛᱟᱭᱚᱢ ᱵᱩᱞᱩᱝ ᱮᱢᱟᱹᱧ, ᱵᱩᱞᱩᱝ ᱮᱢ ᱛᱟᱭᱚᱢ ᱡᱟᱦᱟᱸ ᱥᱚᱵᱽᱡᱤ ᱛᱟᱦᱮᱱᱟ ᱚᱱᱟᱧ ᱮᱢᱟ, ᱢᱮᱥᱟᱭᱟᱹᱧ, ᱚᱱᱟ ᱠᱚ ᱜᱷᱟᱱᱴᱟ ᱵᱟᱲᱟ ᱠᱟᱛᱮ, ᱤᱱᱟᱹ ᱛᱟᱨᱯᱚᱨᱮ ᱫᱟᱹᱞ ᱟᱨ ᱪᱟᱣᱞᱮ ᱫᱚ ᱤᱧ ᱫᱚ ᱢᱤᱫ ᱫᱷᱟᱣ ᱛᱮ ᱤᱭᱟᱹ ᱠᱟᱛᱮ, ᱥᱟᱯᱷᱟ ᱠᱟᱛᱮ ᱮᱢᱟᱹᱧ᱾ ᱤᱱᱟᱹ ᱛᱟᱨᱯᱚᱨᱮ ᱫᱟᱜ ᱤᱧ ᱮᱢᱟ, ᱛᱟᱠᱤ ᱚᱱᱟ ᱡᱟᱦᱟᱸ ᱪᱟᱣᱞᱮ ᱛᱟᱦᱮᱱᱟ ᱥᱮ, ᱚᱱᱟ ᱠᱟᱹᱡ, ᱚᱱᱟ ᱠᱷᱚᱱ ᱠᱟᱹᱡ ᱪᱮᱛᱟᱱ ᱧᱚᱜ, ᱚᱱᱟ ᱠᱷᱚᱱ ᱠᱟᱹᱡ ᱪᱮᱛᱟᱱ ᱧᱚᱜ ᱛᱟᱦᱮᱱᱟ᱾ ᱤᱱᱟᱹ ᱛᱟᱨᱯᱚᱨᱮ ᱰᱷᱟᱠᱚᱱ ᱞᱟᱜᱟᱣ ᱠᱟᱛᱮ ᱵᱟᱨ ᱫᱷᱟᱣ ᱥᱤᱴᱤ ᱦᱚᱪᱚᱣᱟᱜᱼᱟᱹᱧ ᱢᱮᱠᱥᱤᱢᱟᱢ, ᱟᱨ ᱚᱱᱟ ᱠᱷᱚᱱ ᱫᱚ ᱵᱟᱝᱟ᱾ ᱤᱱᱟᱹ ᱛᱟᱭᱚᱢ ᱟᱨ ᱦᱳᱭ, ᱢᱚᱥᱞᱟ ᱦᱚᱸ ᱞᱟᱜᱟᱣᱟᱹᱧ᱾ ᱤᱧ ᱢᱚᱥᱞᱟ ᱮᱢ ᱪᱮᱫ ᱮᱱᱟ ᱠᱷᱚᱱ ᱦᱤᱲᱤᱧ ᱮᱫᱟ, ᱥᱟᱹᱨᱤ ᱜᱮ ᱢᱚᱥᱞᱟ ᱦᱚᱸ ᱮᱢᱟᱹᱧ᱾ ᱵᱤᱞᱟᱹᱛᱤ ᱞᱟᱜᱟᱣ ᱠᱟᱛᱮ ᱢᱚᱥᱞᱟ ᱮᱢᱟᱹᱧ, ᱤᱱᱟᱹ ᱛᱟᱨᱯᱚᱨᱮ ᱵᱟᱠᱤ ᱥᱚᱵᱽᱡᱤ ᱠᱚ ᱟᱨ ᱪᱟᱣᱞᱮ ᱠᱚ ᱮᱢᱟᱹᱧ᱾ ᱟᱨ ᱤᱧᱟᱹᱜ ᱫᱚ ᱟᱫᱚᱛ ᱠᱟᱱᱟ, ᱡᱟᱦᱟᱱᱟᱜ ᱜᱮ, ᱢᱟᱱᱮ, ᱡᱟᱦᱟᱱᱟᱜ ᱯᱮᱸᱭᱟᱡᱽ ᱚᱱᱟ ᱢᱤᱫᱴᱟᱝ ᱯᱞᱮᱴ ᱨᱮᱧ ᱚᱰᱚᱠ ᱠᱟᱜᱼᱟ, ᱵᱤᱞᱟᱹᱛᱤᱧ ᱚᱰᱚᱠ ᱠᱟᱜᱼᱟ ᱥᱮ, ᱚᱱᱟ ᱵᱮᱵᱷᱟᱨ ᱛᱟᱨᱟ ᱤᱧ ᱫᱚ ᱥᱟᱯᱷᱟ ᱜᱚᱫᱟ ᱥᱚᱸᱜᱮ᱾ ᱟᱨ ᱢᱤᱫᱴᱟᱝ ᱠᱟᱛᱷᱟ ᱵᱟᱰᱟᱭ ᱯᱮ, ᱤᱧ ᱛᱮᱦᱮᱧ ᱢᱟᱢᱤ ᱛᱟᱠᱚ ᱯᱷᱳᱱ ᱞᱮᱫᱟ ᱠᱚ ᱛᱟᱦᱮᱸᱫ, ᱟᱨ ᱠᱟᱹᱠᱤ ᱦᱚᱸ ᱯᱷᱳᱱ ᱞᱮᱫᱟᱭ ᱛᱟᱦᱮᱸᱫ, ᱡᱟᱛᱮ ᱤᱧᱤᱡ ᱠᱟᱡᱤᱱ ᱦᱮᱡ ᱟᱠᱟᱱᱟᱭ, ᱠᱟᱹᱠᱤ ᱵᱮᱴᱤ ᱦᱮᱡ ᱟᱠᱟᱱᱟᱭ, ᱱᱚᱰᱮ ᱛᱟᱦᱮᱸ ᱵᱟᱠᱷᱨᱟ᱾ ᱮᱱᱠᱷᱟᱱ ᱫᱚ ᱠᱩᱞᱤᱧ ᱠᱟᱱᱟ ᱠᱚ, "ᱪᱮᱫ ᱠᱚ ᱤᱥᱤᱱ ᱠᱮᱜᱼᱟ ᱵᱤᱱ?" ᱪᱮ ᱮᱱᱠᱷᱟᱱ ᱫᱚ ᱢᱮᱛᱟ ᱠᱚ ᱠᱟᱹᱱᱟᱹᱧ, "ᱢᱩᱱᱜᱟᱹ ᱟᱲᱟᱜ ᱠᱷᱤᱪᱲᱤ ᱤᱥᱤᱱ ᱠᱮᱜᱼᱟ ᱞᱤᱧ᱾" ᱮᱱᱠᱷᱟᱱ ᱡᱚᱛᱚ ᱦᱚᱲ ᱥᱚᱠ ᱮᱱᱟ ᱠᱚ ᱠᱤ ᱢᱩᱱᱜᱟᱹ ᱟᱲᱟᱜ ᱫᱚ ᱪᱮᱫ ᱞᱮᱠᱟ ᱵᱤᱱ ᱠᱷᱤᱪᱲᱤ ᱠᱮᱜᱼᱟ? ᱤᱧ ᱫᱚ ᱟᱭᱳ ᱯᱷᱳᱱ ᱠᱟᱛᱮ ᱞᱟᱹᱭ ᱠᱟᱱᱟ ᱠᱤ ᱢᱩᱱᱜᱟᱹ ᱟᱲᱟᱜ ᱞᱤᱧ ᱠᱷᱤᱪᱲᱤ ᱟᱠᱟᱫᱼᱟ᱾ ᱮᱱᱠᱷᱟᱱ ᱡᱚᱛᱚ ᱦᱚᱲ ᱥᱚᱠ ᱮᱱᱟ ᱠᱚ, ᱢᱩᱱᱜᱟᱹ ᱟᱲᱟᱜ ᱫᱚ ᱪᱮᱫ ᱞᱮᱠᱟ ᱵᱤᱱ ᱠᱷᱤᱪᱲᱤ ᱟᱠᱟᱫᱼᱟ? ᱴᱮᱞᱮᱱᱴ ᱠᱟᱱᱟ, ᱴᱮᱞᱮᱱᱴ᱾ ᱪᱮᱫ ᱤᱧ ᱢᱮᱛᱟ ᱯᱮᱭᱟ, ᱟᱯᱮ ᱛᱮᱜᱮ ᱟᱹᱰᱤ ᱞᱟᱹᱠᱤ ᱜᱮᱭᱟᱭ᱾ ᱛᱚᱵᱮ ᱱᱚᱜᱼᱚᱭ ᱛᱟᱨᱟ ᱠᱷᱤᱪᱲᱤ ᱤᱥᱤᱱ ᱠᱮᱜᱼᱟ ᱞᱮ, ᱥᱚᱲᱮ ᱫᱟᱠᱟ᱾ ᱟᱨ ᱢᱟᱹᱭᱟᱹ ᱛᱟᱠᱚ ᱫᱚ ᱡᱚᱡᱚᱢ ᱠᱟᱱᱟ ᱠᱚ ᱵᱷᱤᱛᱟᱹᱨ ᱨᱮ, ᱟᱨ ᱟᱹᱞᱤᱧ ᱫᱚ ᱵᱟᱦᱨᱮ ᱨᱮ ᱡᱚᱢᱮᱜᱼᱟ ᱞᱤᱧ ᱨᱟᱪᱟ ᱨᱮ᱾ ᱛᱚ ᱟᱹᱞᱤᱧ ᱫᱚ ᱫᱟᱠᱟ ᱡᱚᱢᱮᱜᱼᱟ ᱞᱤᱧ ᱟᱨ ᱵᱟᱹᱵᱩ ᱛᱟᱠᱚ ᱫᱚ ᱴᱤᱵᱷᱤ ᱧᱮᱞ ᱧᱮᱞ ᱵᱷᱤᱛᱟᱹᱨ ᱨᱮᱠᱚ ᱡᱚᱢᱮᱜᱼᱟ, ᱟᱹᱞᱤᱧ ᱫᱚ ᱨᱟᱪᱟᱨᱮ ᱡᱚᱢᱮᱜᱼᱟ ᱞᱤᱧ᱾ ᱛᱚ ᱪᱚᱞᱚ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱤᱧ᱾ ᱟᱥᱟᱧ ᱟᱯᱮ ᱠᱩᱥᱤᱭᱟᱫᱼᱟ ᱯᱮ᱾ ᱛᱚ ᱱᱚᱝᱠᱟᱱᱟᱜ ᱵᱞᱚᱜ ᱧᱮᱞ ᱞᱟᱹᱜᱤᱫ ᱟᱯᱮ ᱤᱧᱟᱹᱜ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱛᱚᱨᱟ ᱠᱟᱜ ᱯᱮ᱾ ᱢᱟ ᱛᱚᱵᱮ ᱱᱮᱠᱥᱴ ᱵᱞᱚᱜ ᱨᱮ ᱧᱟᱯᱟᱢ ᱟᱵᱚᱱ᱾